ᱚᱞᱪᱤᱠᱤ ᱵᱤᱨᱳᱫᱷᱤ ᱚᱱᱛᱚᱨᱡᱟᱢᱤ ᱵᱟᱵᱽᱲᱮ, ᱱᱚᱝᱠᱟ ᱠᱚ ᱥᱮᱠᱟᱣ ᱠᱮᱫᱮᱭᱟ ᱟᱵᱚᱨᱮᱱ ᱚᱞᱪᱤᱠᱤ ᱟᱹᱜᱩᱣᱟᱹᱱᱫᱟᱨ ᱠᱚ, ᱱᱚᱝᱠᱟ ᱠᱚ ᱥᱮᱠᱟᱣ ᱠᱮᱫᱮᱭᱟ ᱫᱚ ᱩᱱᱤ ᱵᱟᱵᱽᱲᱮ ᱥᱩᱠᱩᱣᱟᱹᱭ ᱵᱮᱱᱟᱣ ᱩᱛᱟᱹᱨ ᱮᱱᱟ᱾ ᱩᱱᱤ ᱵᱟᱵᱽᱲᱮᱭᱟᱜ ᱚᱵᱚᱥᱛᱟ ᱥᱩᱠᱩᱣᱟᱹ ᱵᱮᱱᱟᱣ ᱩᱛᱟᱹᱨ ᱟᱠᱟᱱᱟ ᱟᱨ ᱱᱤᱛᱚᱝ ᱤᱠᱟᱹᱭ ᱠᱚᱭ ᱵᱟᱲᱟᱜ ᱠᱟᱱᱟ ᱱᱩᱭ ᱵᱟᱵᱽᱲᱮ᱾ ᱤᱠᱟᱹᱭ ᱠᱚᱭᱮᱱ ᱨᱮᱦᱚᱸ ᱟᱡᱟᱜ ᱫᱚᱥᱤ ᱫᱚ ᱵᱟᱝ ᱠᱟᱱᱟ ᱢᱮᱱᱛᱮ ᱚᱱᱟ ᱤᱠᱟᱹ ᱚᱞ ᱨᱮ ᱛᱟᱭ ᱵᱟᱲᱟᱭᱚᱜ ᱠᱟᱱᱟ᱾ ᱚᱞᱪᱤᱠᱤ ᱟᱨ ᱟᱹᱫᱤᱵᱟᱹᱥᱤᱭᱟᱜ ᱡᱟᱦᱟᱸ ᱛᱤᱱᱟᱹᱝ ᱜᱮ ᱵᱷᱟᱥᱟ ᱢᱮᱱᱟᱜᱼᱟ, ᱚᱱᱟ ᱵᱷᱟᱥᱟ ᱨᱤᱱ ᱠᱚᱴᱷᱳᱨ ᱵᱤᱨᱳᱫᱷᱤ ᱠᱟᱱᱟᱭ ᱱᱩᱭ ᱚᱱᱛᱚᱨᱡᱟᱢᱤ ᱢᱤᱥᱨᱚ ᱢᱮᱱᱛᱮ ᱵᱟᱵᱽᱲᱮ ᱢᱤᱫ ᱢᱮᱱᱟᱜ ᱟᱠᱟᱫᱮᱭᱟ ᱳᱰᱤᱥᱟ ᱨᱮ᱾ ᱯᱚᱱᱰᱤᱛ ᱰᱚᱠᱴᱚᱨ ᱚᱱᱛᱚᱨᱡᱟᱢᱤ ᱢᱤᱥᱨᱚ ᱢᱮᱱᱛᱮ ᱞᱟᱹᱭᱚᱜ ᱠᱟᱱᱟᱭ ᱟᱨ ᱯᱚᱫᱽᱢᱚᱥᱨᱤ ᱠᱟᱱᱟᱭ᱾ ᱯᱚᱫᱽᱢᱚᱥᱨᱤ ᱠᱟᱱᱟᱭ, ᱨᱟᱥᱴᱨᱚᱯᱚᱛᱤ ᱴᱷᱮᱱ ᱠᱷᱚᱱ ᱟᱨᱦᱚᱸ ᱯᱩᱨᱚᱥᱠᱟᱨ ᱮ ᱧᱟᱢ ᱟᱠᱟᱫᱼᱟ᱾ ᱢᱤᱫᱴᱟᱝ ᱩᱲᱤᱭᱟᱹ ᱨᱤᱱᱤᱡ ᱟᱹᱜᱩᱣᱟᱹᱱᱫᱟᱨ ᱪᱮᱫ ᱢᱟᱲᱟᱝ ᱞᱟᱭᱤᱱ ᱨᱤᱱ ᱚᱱᱚᱞᱤᱭᱟᱹ ᱠᱟᱱᱟᱭ᱾ ᱟᱨ ᱱᱩᱭ ᱜᱮ ᱟᱹᱫᱤᱵᱟᱹᱥᱤᱭᱟᱜ ᱵᱷᱟᱥᱟ ᱟᱨ ᱞᱤᱯᱤ ᱵᱤᱨᱳᱫᱷ ᱨᱮ ᱢᱤᱫᱴᱟᱝ ᱚᱞ ᱮ ᱪᱷᱟᱯᱟ ᱞᱮᱜᱼᱟ, ᱡᱟᱦᱟᱸ ᱨᱮᱱᱟᱜ ᱫᱚ ᱟᱹᱫᱤᱵᱟᱹᱥᱤ ᱵᱷᱟᱥᱟ ᱞᱟᱹᱜᱤᱫ ᱳᱰᱤᱭᱟ ᱚᱠᱠᱷᱚᱨ᱾ ᱟᱡ ᱫᱚᱭ ᱢᱮᱱᱮᱜᱼᱟ, ᱚᱞ ᱪᱤᱠᱤ ᱪᱮ ᱳᱨᱟᱝ ᱪᱤᱠᱤ ᱠᱚ ᱡᱟᱦᱟᱸ ᱢᱮᱱᱟᱜ ᱟᱠᱟᱫ ᱟᱹᱫᱤᱵᱟᱹᱥᱤᱭᱟᱜ ᱪᱤᱠᱤ, ᱚᱱᱟ ᱠᱚ ᱡᱮᱛᱮ ᱦᱟᱴᱟᱣ ᱠᱟᱛᱮᱫ ᱩᱲᱤᱭᱟᱹ ᱛᱮ ᱡᱮᱛᱮ ᱠᱚ ᱚᱞ ᱢᱟ, ᱱᱚᱣᱟ ᱟᱡᱟᱜ ᱢᱮᱱ ᱫᱚ᱾ ᱟᱨ ᱩᱱᱤ ᱜᱮ ᱟᱵᱚᱨᱤᱱ ᱦᱚᱲ ᱠᱚ ᱱᱚᱝᱠᱟ ᱠᱚ ᱥᱮᱠᱟᱣ ᱠᱮᱫᱮᱭᱟ, ᱯᱷᱳᱱ ᱛᱮᱦᱚᱸ ᱠᱚ ᱥᱮᱠᱟᱣ ᱠᱮᱫᱮᱭᱟ ᱟᱨ ᱚᱞ ᱛᱮᱦᱚᱸ ᱡᱚᱵᱟᱵ ᱠᱚ ᱮᱢᱟᱫᱮᱭᱟ᱾ ᱟᱨ ᱟᱡᱟᱜ ᱯᱩᱛᱞᱟ ᱦᱚᱸᱠᱚ ᱨᱟᱯᱟᱜ ᱠᱮᱫᱮᱭᱟ, ᱟᱨ ᱵᱟᱝᱢᱟ ᱟᱡ ᱦᱚᱸᱠᱚ ᱨᱟᱯᱟᱜ ᱠᱮᱫᱮᱭᱟ᱾ ᱜᱷᱚᱴᱚᱱᱟ ᱪᱮᱫ ᱠᱟᱱᱟ ᱥᱟᱱᱟᱢᱟᱜ ᱤᱧ ᱞᱟᱹᱭ ᱟᱵᱚᱱᱟ᱾ ᱚᱱᱟ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱦᱚᱲ ᱠᱚ ᱵᱟᱲᱟᱭ ᱫᱟᱲᱮᱭᱟᱜᱼᱟ, ᱪᱮᱱᱮᱞ ᱵᱚ ᱥᱟᱵᱥᱠᱨᱟᱭᱤᱵ ᱢᱟ, ᱱᱚᱝᱠᱟᱱ ᱵᱷᱤᱰᱤᱭᱳ ᱦᱤᱡᱩᱜᱼᱟ᱾ ᱟᱨ ᱱᱚᱣᱟ ᱪᱮᱱᱮᱞ ᱢᱟᱲᱟᱝ ᱥᱮᱫ ᱞᱟᱦᱟ ᱞᱟᱹᱜᱤᱫ ᱠᱷᱟᱱ ᱟᱯᱮ ᱠᱚᱣᱟᱜ ᱜᱚᱲᱚ ᱥᱚᱦᱚᱫ ᱮᱠᱟᱞ ᱜᱮ ᱞᱟᱹᱠᱛᱤᱭᱟ᱾ ᱠᱤᱪᱷᱩ ᱠᱤᱪᱷᱩ ᱜᱚᱲᱚ ᱵᱚ ᱮᱢᱚᱜ ᱢᱟ, ᱪᱮᱱᱮᱞ ᱵᱚ ᱡᱚᱭᱮᱱ ᱢᱟ, ᱟᱨ ᱵᱟᱝᱠᱷᱟᱱ ᱧᱮᱞᱚᱜ ᱠᱟᱱ QR code ᱨᱮ ᱥᱠᱮᱱ ᱠᱟᱛᱮᱫ ᱠᱤᱪᱷᱩ ᱠᱤᱪᱷᱩ ᱜᱚᱲᱚ ᱵᱚ ᱮᱢ ᱫᱟᱲᱮᱭᱟᱜᱼᱟ, ᱡᱟᱦᱟᱸ ᱤᱫᱤ ᱠᱟᱛᱮᱫ ᱱᱚᱣᱟ ᱪᱮᱱᱮᱞ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱯᱮ ᱯᱮ ᱵᱟᱲᱟᱭ ᱟᱠᱟᱫ ᱜᱮᱭᱟ, ᱟᱵᱚᱨᱮᱱ ᱱᱤᱭᱩᱡᱽ ᱧᱮᱧᱮᱞᱤᱭᱟᱹ, ᱠᱷᱚᱵᱚᱨ ᱧᱮᱧᱮᱞᱤᱭᱟᱹ ᱫᱚ ᱱᱤᱱᱟᱹᱜ ᱜᱮᱭᱟ ᱠᱚ, ᱡᱟᱦᱟᱸ ᱛᱤᱱᱟᱹᱝ ᱟᱯᱮ ᱯᱮ ᱧᱮᱞᱮᱜᱼᱟ, ᱱᱚᱣᱟ ᱠᱷᱚᱱ ᱵᱤᱥᱛᱤ ᱵᱟᱹᱱᱩᱜ ᱟᱠᱟᱫ ᱠᱚᱣᱟ᱾ ᱟᱨ ᱚᱱᱟᱛᱮ ᱱᱤᱱᱟᱹᱝ ᱧᱮᱧᱮᱞᱤᱭᱟᱹ ᱛᱮ ᱪᱮᱱᱮᱞ ᱢᱟᱲᱟᱝ ᱥᱮᱫ ᱞᱟᱦᱟ ᱞᱟᱹᱜᱤᱫ ᱫᱚ ᱢᱩᱥᱠᱤᱞ ᱜᱮᱭᱟ᱾ ᱚᱱᱟᱛᱮ ᱱᱮᱦᱚᱨ ᱛᱟᱦᱮᱱ ᱠᱟᱱᱟ, ᱪᱮᱱᱮᱞ ᱵᱚ ᱡᱚᱭᱮᱱ ᱢᱟ, ᱵᱟᱝᱠᱷᱟᱱ ᱫᱚ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱮᱢ ᱠᱟᱛᱮᱫ ᱟᱯᱮᱭᱟᱜ ᱵᱷᱟᱹᱜᱤᱫᱟᱨᱤ ᱦᱚᱸ ᱛᱟᱦᱮᱱ ᱢᱟ᱾ ᱱᱤᱛᱚᱝ ᱵᱚ ᱨᱩᱣᱟᱹᱲᱟ ᱥᱟᱛᱟᱢ ᱪᱮᱛᱟᱱ ᱨᱮ᱾ ᱪᱟᱞᱟᱣᱮᱱ 31 ᱰᱤᱥᱮᱢᱵᱚᱨ, ᱢᱮᱱᱫᱚ ᱥᱟᱞ ᱨᱮᱱᱟᱝ 2024 ᱥᱟᱞᱮ ᱨᱮᱱᱟᱝ ᱢᱩᱪᱟᱹᱫ ᱫᱤᱱ ᱨᱮ ᱰᱚᱠᱴᱚᱨ ᱯᱚᱱᱰᱤᱛ ᱚᱱᱛᱚᱨᱡᱟᱢᱤ ᱢᱤᱥᱨᱚ ᱢᱮᱱᱛᱮ ᱰᱷᱮᱝᱠᱟᱱᱟᱲ ᱨᱮᱱ ᱢᱤᱫᱴᱟᱝ ᱚᱱᱚᱞᱤᱭᱟᱹᱭ ᱞᱟᱹᱭᱚᱜ ᱠᱟᱱᱟ, ᱩᱰᱤᱭᱟᱹ ᱚᱱᱚᱞᱤᱭᱟᱹ᱾ ᱩᱱᱤᱜᱮ ᱟᱹᱫᱤᱵᱟᱹᱥᱤᱭᱟᱜ ᱵᱷᱟᱥᱟ ᱵᱤᱨᱳᱫᱷ ᱨᱮ ᱢᱤᱫᱴᱟᱝ ᱚᱞ ᱛᱟᱭ ᱪᱷᱟᱯᱟ ᱞᱮᱱᱟ, ᱡᱟᱦᱟᱸ ᱨᱮᱫᱚ ᱟᱵᱚᱨᱮᱱ ᱡᱟᱦᱟᱸ ᱛᱤᱱᱟᱹᱝ ᱜᱮ ᱯᱚᱱᱰᱤᱛ ᱢᱮᱱᱟᱜ ᱟᱠᱟᱫ ᱠᱚᱣᱟ, ᱞᱟᱠᱷᱚ ᱵᱚᱫᱽᱨᱟ ᱦᱩᱭᱩᱜ ᱪᱮ ᱜᱩᱨᱩ ᱜᱚᱢᱠᱮ ᱦᱩᱭᱩᱜ, ᱡᱟᱦᱟᱸ ᱜᱮ ᱚᱞ ᱪᱤᱠᱤ ᱠᱚᱠᱚ ᱵᱮᱱᱟᱣ ᱟᱠᱟᱫ, ᱥᱚᱫᱚᱨ ᱟᱠᱟᱫ, ᱱᱩᱠᱩ ᱠᱚᱦᱚᱸ ᱢᱤᱫᱴᱟᱝ ᱯᱟᱜᱚᱲ ᱞᱮᱠᱟᱭ ᱫᱚᱥ ᱠᱮᱫ ᱠᱚᱣᱟ᱾ ᱢᱤᱫᱴᱟᱝ ᱯᱟᱜᱚᱲ ᱞᱮᱠᱟᱭ ᱫᱚᱥ ᱠᱮᱫ ᱠᱚᱣᱟ᱾ ᱱᱩᱭ ᱚᱱᱛᱚᱨᱡᱟᱢᱤ ᱵᱷᱤᱠᱟᱨᱤ ᱵᱟᱵᱽᱬᱮ, ᱢᱮᱱᱫᱚ ᱠᱚᱠᱚᱭ ᱵᱟᱵᱽᱬᱮ ᱱᱩᱠᱩ ᱫᱚᱠᱚ ᱢᱮᱛᱟ ᱠᱚᱣᱟ᱾ ᱠᱚᱠᱚᱭ ᱵᱟᱵᱽᱬᱮ ᱠᱟᱱᱟ ᱠᱚ᱾ ᱵᱟᱵᱽᱬᱮᱭᱟᱜ ᱠᱟᱹᱢᱤ ᱫᱚ ᱦᱩᱭᱩᱜ ᱠᱟᱱᱟ ᱠᱚᱭ ᱠᱟᱛᱮᱫ ᱮ ᱟᱹᱥᱩᱞᱚᱜᱼᱟ᱾ ᱟᱨ ᱠᱚᱭ ᱠᱚᱭ ᱛᱮᱜᱮ ᱱᱩᱱᱟᱹᱝ ᱠᱚ ᱮᱲᱮ ᱠᱮᱫ ᱠᱚᱣᱟ, ᱚᱛ ᱦᱟᱥᱟ ᱠᱷᱚᱱ ᱮᱦᱚᱵ ᱠᱟᱛᱮᱫ ᱫᱤᱥᱚᱢ ᱦᱚᱸᱠᱚ ᱮᱲᱮ ᱠᱮᱫ ᱠᱚᱣᱟ᱾ ᱟᱨ ᱱᱤᱛᱚᱝ ᱟᱠᱚᱣᱟᱜ ᱠᱚᱵᱽᱡᱟ ᱨᱮᱜᱮ ᱯᱩᱨᱟᱹ ᱫᱤᱥᱚᱢ ᱢᱮᱱᱟᱜᱼᱟ᱾ ᱱᱩᱭ ᱟᱹᱫᱤᱵᱟᱹᱥᱤ ᱵᱤᱨᱳᱫᱷᱤ, ᱚᱞ ᱪᱤᱠᱤ, ᱟᱹᱫᱤᱵᱟᱹᱥᱤᱭᱟᱜ ᱵᱷᱟᱥᱟ ᱵᱤᱨᱳᱫᱷᱤ ᱚᱱᱛᱚᱨᱡᱟᱢᱤ ᱢᱤᱥᱨᱚ 31 ᱛᱟᱹᱨᱤᱠᱷ ᱦᱤᱞᱳᱜ ᱮ ᱚᱞᱮᱜᱼᱟ᱾ ᱯᱨᱚᱜᱚᱛᱤᱵᱟᱫᱤ ᱯᱮᱯᱚᱨ, ᱩᱲᱤᱭᱟᱹ ᱯᱮᱯᱚᱨ ᱢᱮᱱᱟᱜᱼᱟ, ᱚᱱᱟᱨᱮ ᱟᱡᱟᱜ ᱚᱞ ᱪᱷᱟᱯᱟ ᱞᱮᱱᱟ 31 ᱛᱟᱹᱨᱤᱠᱷ ᱦᱤᱞᱳᱜ᱾ ᱥᱳᱥᱟᱞ ᱢᱤᱰᱤᱭᱟ ᱨᱮ ᱪᱮ ᱦᱳᱣᱟᱴᱥᱚᱯ ᱠᱚᱨᱮ ᱵᱷᱟᱭᱨᱟᱞ ᱟᱠᱟᱱᱟ, ᱯᱟᱲᱦᱟᱣ ᱟᱠᱟᱫ ᱜᱮᱭᱟ ᱯᱮ ᱯᱟᱞᱮ᱾ ᱚᱱᱟᱨᱮ ᱱᱩᱭᱮ ᱚᱞᱮᱜᱼᱟ ᱮᱦᱚᱵ ᱮᱦᱚᱵ ᱨᱮᱜᱮ ᱫᱚ, ᱟᱹᱫᱤᱵᱟᱹᱥᱤ ᱥᱚᱦᱚ ᱥᱚᱦᱚ ᱥᱟᱞ ᱠᱷᱚᱱᱟᱜ ᱩᱰᱤᱭᱟᱹ ᱥᱟᱞᱟᱜ ᱛᱟᱠᱚ ᱢᱤᱫᱴᱟᱝ ᱥᱟᱹᱜᱟᱹᱭ ᱢᱮᱱᱟᱜ ᱟᱠᱟᱫ᱾ ᱮᱦᱚᱵ ᱨᱮᱜᱮ ᱚᱞᱮᱜᱼᱟᱭ, ᱥᱚᱦᱚ ᱥᱚᱦᱚ ᱥᱟᱞ ᱠᱷᱚᱱᱟᱜ ᱢᱤᱫᱴᱟᱝ ᱥᱟᱹᱜᱟᱹᱭ ᱢᱮᱱᱟᱜ ᱟᱠᱟᱫ, ᱟᱨ ᱱᱚᱣᱟ ᱵᱷᱟᱥᱟ ᱜᱮ ᱟᱠᱚ ᱠᱚ ᱟᱯᱱᱟᱨ ᱟᱠᱟᱫᱼᱟ᱾ ᱢᱮᱱᱫᱚ ᱱᱤᱛᱚᱝ ᱦᱚᱸ ᱱᱚᱝᱠᱟᱱ ᱟᱹᱛᱩ ᱢᱮᱱᱟᱜ ᱟᱠᱟᱫ, ᱡᱟᱦᱟᱸ ᱫᱚ ᱩᱰᱤᱭᱟᱹ ᱨᱚᱲ ᱵᱟᱝ ᱠᱚ ᱵᱟᱲᱟᱭ ᱟᱠᱟᱫ ᱟᱹᱫᱤᱵᱟᱹᱥᱤ ᱠᱚ᱾ ᱳᱰᱤᱥᱟ ᱨᱮᱱᱟᱝ ᱥᱟᱣᱩᱛᱷ ᱥᱮᱫ ᱪᱟᱞᱟᱜ ᱯᱮ, ᱪᱮ ᱱᱚᱣᱟ ᱟᱵᱚ ᱠᱮᱣᱚᱱᱡᱷᱚᱨ, ᱢᱚᱭᱩᱨᱵᱷᱚᱸᱡᱽ, ᱥᱩᱱᱫᱚᱨᱜᱚᱲ ᱥᱮᱫ ᱪᱟᱞᱟᱜ ᱯᱮ, ᱟᱹᱛᱩ ᱟᱹᱛᱩ ᱨᱮ ᱵᱚᱞᱚᱜ ᱯᱮ, ᱡᱟᱦᱟᱸ ᱟᱹᱛᱩ ᱜᱮ ᱨᱮᱱᱰᱚᱢᱞᱤ, ᱟᱹᱰᱤᱜᱟᱱ ᱦᱚᱲ ᱵᱟᱝ ᱠᱚ ᱵᱟᱲᱟᱭ ᱠᱟᱜ ᱩᱰᱤᱭᱟᱹ ᱨᱚᱲ᱾ ᱟᱨ ᱱᱩᱭᱮ ᱞᱟᱹᱞᱟᱹᱭ ᱠᱟᱱᱟ ᱫᱚ ᱩᱰᱤᱭᱟᱹ ᱥᱟᱞᱟᱜ ᱱᱩᱠᱩᱣᱟᱜ ᱟᱹᱰᱤ ᱜᱟᱹᱦᱤᱨ ᱥᱟᱹᱜᱟᱹᱭ ᱢᱮᱱᱟᱜᱼᱟ᱾ ᱟᱨ ᱱᱩᱭ ᱢᱟᱹᱱᱢᱤ ᱟᱡᱟᱜ ᱚᱞ ᱨᱮ ᱦᱚᱲ ᱠᱚ ᱡᱩᱫᱤ ᱦᱤᱱᱫᱤ ᱛᱮᱠᱚ ᱨᱚᱲᱮᱜᱼᱟ, ᱱᱚᱣᱟ ᱦᱚᱸ ᱚᱥᱩᱵᱤᱫᱷᱟᱜ ᱠᱟᱱᱟ ᱛᱟᱭ᱾ ᱟᱹᱫᱤᱵᱟᱹᱥᱤ ᱠᱚ ᱡᱩᱫᱤ ᱦᱤᱱᱫᱤ ᱛᱮᱠᱚ ᱨᱚᱲᱮᱜᱼᱟ, ᱱᱚᱣᱟ ᱦᱚᱸ ᱚᱥᱩᱵᱤᱫᱷᱟᱜ ᱠᱟᱱᱟ᱾ ᱱᱩᱭᱮ ᱢᱮᱱᱮᱜᱼᱟ ᱫᱚ ᱟᱹᱫᱤᱵᱟᱹᱥᱤ ᱠᱚ ᱢᱟᱲᱟᱝ ᱵᱷᱟᱨᱚᱛᱤᱭᱚ ᱵᱮᱱᱟᱜ ᱢᱟᱲᱟᱝ ᱨᱮ ᱢᱟᱲᱟᱝ ᱩᱲᱤᱭᱟᱹ ᱵᱮᱱᱟᱜ ᱫᱚᱨᱠᱟᱨ ᱠᱟᱱᱟ᱾ ᱢᱮᱱᱫᱚ ᱦᱤᱱᱫᱤ ᱛᱮ ᱟᱵᱚ ᱵᱚ ᱨᱚᱲᱮᱫ ᱠᱷᱟᱱ ᱟᱡᱟᱜ ᱚᱥᱩᱵᱤᱫᱷᱟ ᱦᱩᱭᱩᱜ ᱠᱟᱱᱟ, ᱦᱤᱱᱫᱤ ᱛᱮ ᱟᱵᱚ ᱵᱚ ᱪᱮᱫᱚᱜ ᱠᱟᱱ ᱠᱷᱟᱱ ᱟᱡᱟᱜ ᱚᱥᱩᱵᱤᱫᱷᱟ ᱦᱩᱭᱩᱜ ᱠᱟᱱᱟ᱾ ᱟᱨ ᱱᱩᱭ ᱢᱟᱹᱱᱢᱤ ᱚᱠᱟ ᱞᱮᱠᱟ ᱜᱩᱨᱩ ᱜᱚᱢᱠᱮ ᱚᱯᱚᱢᱟᱱ ᱠᱮᱫᱮᱭᱟᱭ, ᱱᱚᱰᱮ ᱠᱷᱚᱱ ᱴᱷᱤᱠᱟᱹᱭ ᱯᱮ᱾ ᱱᱩᱭ ᱚᱞᱮᱜᱼᱟ ᱫᱚ, ପରିତାପର ବିଷୟ ଯେ ଆଦିବାସୀ ଭାଷାଗୁଡ଼ିକ ଉଦ୍ଭଟ ଓ ଅବାସ୍ତବ। ᱢᱮᱱᱫᱚ ᱟᱹᱫᱤᱵᱟᱹᱥᱤᱭᱟᱜ ᱵᱷᱟᱥᱟ ᱠᱚ ᱡᱟᱦᱟᱸ ᱢᱮᱱᱟᱜᱼᱟ, ᱚᱱᱟ ᱠᱚᱫᱚ ᱩᱫᱽᱵᱷᱚᱴ ᱚ ᱚᱵᱟᱥᱛᱚᱵ ଲିପି ଉଦ୍ଭାବନ ରାଜନୀତିରେ ମାତିଥିବା ବେଳେ ପ୍ରକୃତ ଶିକ୍ଷା ଅବହେଳା ହେଉଛି। ᱢᱟᱱᱮ ᱞᱤᱯᱤ ᱩᱫᱽᱵᱷᱟᱵᱚᱱ ᱫᱚ ᱢᱤᱫᱴᱟᱝ ᱨᱟᱡᱽᱱᱤᱛᱤ ᱨᱮᱠᱚ ᱵᱮᱱᱟᱣ ᱟᱠᱟᱱᱟ᱾ ᱨᱟᱡᱽᱱᱤᱛᱤᱭᱮᱫᱼᱟ ᱠᱚ ᱞᱤᱯᱤ ᱩᱫᱽᱵᱷᱟᱵᱚᱱ ᱠᱟᱛᱮᱫ᱾ ᱢᱮᱱᱫᱚ ᱥᱤᱫᱷᱟᱹ ᱥᱤᱫᱷᱟᱹ ᱟᱵᱚᱭᱤᱡ ᱜᱩᱨᱩ ᱜᱚᱢᱠᱮ ᱚᱯᱚᱢᱟᱱ ᱟᱨ ᱟᱵᱚᱣᱟᱜ ᱡᱚ ᱵᱷᱟᱥᱟ ᱜᱩᱲᱤ ᱠᱚ ᱩᱫᱽᱵᱷᱚᱴᱴᱚ, ᱩᱫᱽᱵᱷᱚᱴᱴᱚ ᱨᱮᱱᱟᱝ ᱢᱤᱱᱤᱝ ᱤᱧ ᱞᱟᱹᱭ ᱟᱯᱮ ᱠᱟᱱᱟ, ᱡᱟᱦᱟᱸᱭ ᱵᱟᱝ ᱯᱮ ᱵᱩᱡᱷᱟᱹᱣ ᱫᱟᱲᱮᱭᱟᱜ ᱠᱟᱱᱟ᱾ ᱩᱫᱽᱵᱷᱚᱴᱴᱚ ᱫᱚ ᱢᱤᱫᱴᱟᱝ ᱯᱟᱜᱚᱲᱟᱢᱤ ᱣᱟᱨᱰ ᱠᱟᱱᱟ, ᱯᱟᱜᱚᱲᱟᱢᱤ ᱠᱟᱹᱢᱤ ᱠᱟᱱᱟ᱾ ᱦᱟᱹᱬᱩ ᱠᱚᱯᱮ ᱧᱮᱞ ᱟᱠᱟᱫ ᱠᱚᱜᱮᱭᱟ, ᱩᱱᱤ ᱦᱟᱸᱰᱮᱭ ᱠᱟᱹᱢᱤᱭᱟ, ᱱᱟᱸᱰᱮᱭ ᱠᱟᱹᱢᱤᱭᱟ, ᱦᱟᱱᱟᱭ ᱚᱨᱟᱜᱼᱟ, ᱱᱚᱣᱟᱭ ᱚᱨᱟᱜᱼᱟ, ᱱᱚᱣᱟᱭ ᱡᱤ ᱵᱤᱰᱟᱹᱣᱟ, ᱦᱟᱱᱟᱭ ᱜᱮᱨ ᱵᱤᱰᱟᱹᱣᱟ, ᱢᱮᱱᱫᱚ ᱯᱟᱜᱚᱲᱟᱢᱤ ᱠᱟᱹᱢᱤ᱾ ᱚᱱᱟ ᱜᱮᱠᱚ ᱢᱮᱛᱟᱜᱼᱟ ᱩᱫᱽᱵᱷᱚᱴᱴᱚ᱾ ᱩᱰᱤᱭᱟᱹ ᱵᱷᱟᱥᱟ ᱠᱟᱱᱟ, ᱩᱰᱤᱭᱟᱹ ᱥᱚᱵᱫᱚ ᱠᱟᱱᱟ᱾ ᱢᱮᱱᱫᱚ ᱚᱱᱟ ᱥᱚᱵᱫᱚᱭ ᱵᱮᱵᱚᱦᱟᱨᱮᱜᱼᱟ᱾ ᱢᱮᱱᱫᱚ ᱟᱵᱚᱨᱮᱱ ᱡᱟᱦᱟᱸᱭ ᱯᱚᱱᱰᱤᱛ ᱠᱚ ᱢᱮᱱᱟᱜ ᱠᱚᱣᱟ, ᱚᱞᱪᱤᱠᱤ ᱟᱹᱜᱩᱣᱟᱹᱱᱫᱟᱨ ᱠᱚ ᱢᱮᱱᱟᱜ ᱠᱚᱣᱟ, ᱚᱞᱪᱤᱠᱤ ᱞᱟᱹᱜᱤᱫ ᱠᱚ ᱠᱟᱹᱢᱤ ᱠᱟᱱ ᱢᱮᱱᱟᱜ ᱠᱚᱣᱟ, ᱩᱱᱠᱩ ᱠᱚ ᱡᱮᱛᱮ ᱚᱯᱚᱢᱟᱱ ᱟᱠᱟᱫ ᱠᱚᱣᱟᱭ᱾ ᱠᱮᱵᱚᱞ ᱟᱵᱚᱨᱮᱱ ᱮᱠᱞᱟ ᱫᱚ ᱵᱟᱝ, ᱡᱟᱦᱟᱸ ᱛᱤᱱᱟᱹᱜ ᱜᱮ ᱟᱹᱫᱤᱵᱟᱹᱥᱤ ᱨᱮᱱ, ᱩᱱᱠᱩ ᱡᱮᱛᱮ ᱚᱯᱚᱢᱟᱱ ᱟᱠᱟᱫ ᱠᱚᱣᱟᱭ᱾ ᱟᱨ ᱱᱩᱭ ᱟᱵᱚᱨᱮᱱ ᱦᱚᱲ ᱠᱚ ᱥᱮᱠᱟᱣ ᱟᱠᱟᱫᱮᱭᱟ ᱟᱹᱰᱤ ᱥᱚᱠᱛᱚ ᱜᱮ, ᱚᱱᱟ ᱥᱟᱱᱟᱢᱟᱜ ᱵᱚ ᱜᱟᱞᱢᱟᱨᱟᱣᱟ ᱱᱟᱦᱟᱜ᱾ ᱱᱩᱭ ᱵᱷᱤᱠᱟᱨᱤ ᱵᱟᱵᱽᱬᱮ ᱱᱚᱣᱟᱭ ᱚᱞᱮᱜᱼᱟ ᱢᱩᱪᱟᱹᱫ ᱨᱮ, ᱡᱟᱦᱟᱸ ᱛᱤᱱᱟᱹᱜ ᱜᱮ ᱱᱚᱣᱟ ᱩᱲᱤᱭᱟᱹ ᱵᱟᱹᱜᱤ ᱠᱟᱛᱮᱫ ᱟᱠᱚᱣᱟᱜ ᱱᱤᱡᱚᱨ ᱱᱤᱡᱚᱨ ᱞᱤᱯᱤ ᱛᱮᱠᱚ ᱚᱞᱚᱜ ᱠᱟᱱᱟ, ᱱᱤᱡᱚᱨ ᱱᱤᱡᱚᱨ ᱞᱤᱯᱤ ᱰᱮᱵᱷᱞᱚᱯᱚᱜ ᱠᱟᱱᱟ, ᱢᱟᱲᱟᱝ ᱥᱮᱫ ᱪᱟᱞᱟᱜ ᱠᱟᱱᱟ, ᱱᱚᱣᱟ ᱞᱟᱹᱜᱤᱫ ᱫᱚ ᱟᱹᱫᱤᱵᱟᱹᱥᱤ ᱫᱳᱥᱤ ᱠᱟᱱᱟ ᱠᱚ᱾ ᱟᱹᱫᱤᱵᱟᱹᱥᱤ ᱫᱚ ᱫᱳᱥᱤ ᱠᱟᱱᱟ ᱠᱚ᱾ ᱟᱡ ᱱᱚᱰᱮ ᱚᱞᱮᱜᱼᱟᱭ, "ଆଦିବାସୀମାନଙ୍କୁ ଦୋଷ ଦେଇ ଲାଭ ନାହିଁ"। ᱢᱮᱱᱫᱚ ᱟᱹᱫᱤᱵᱟᱹᱥᱤ ᱠᱚ ᱫᱳᱥ ᱮᱢ ᱠᱟᱛᱮᱫ ᱞᱟᱵᱷ ᱵᱟᱹᱱᱩᱜᱼᱟ᱾ ᱢᱮᱱᱫᱚ ᱟᱹᱫᱤᱵᱟᱹᱥᱤ ᱠᱚ ᱫᱳᱥᱤ ᱠᱟᱱᱟ, ᱩᱱᱠᱩ ᱫᱳᱥᱤ ᱮᱢ ᱠᱟᱛᱮᱫ, ᱫᱳᱥᱤ ᱢᱮᱱ ᱠᱟᱛᱮᱫ ᱫᱚ ᱞᱟᱵᱷ ᱵᱟᱹᱱᱩᱜᱼᱟ ᱟᱵᱚᱣᱟᱜ᱾ ᱟᱡᱟᱜ ᱢᱮᱱ ᱚᱱᱟ, ᱢᱮᱱᱫᱚ ᱩᱱᱠᱩ ᱠᱚ ᱫᱳᱥᱤ ᱠᱟᱱᱟ, ᱢᱮᱱᱠᱷᱟᱱ ᱫᱳᱥᱤ ᱢᱮᱱ ᱠᱟᱛᱮᱫ ᱞᱟᱵᱷ ᱵᱟᱹᱱᱩᱜᱼᱟ᱾ ᱞᱟᱵᱷ ᱚᱠᱟᱨᱮ ᱢᱮᱱᱟᱜᱼᱟ? ᱟᱡ ᱮ ᱢᱮᱱᱮᱜᱼᱟ ᱫᱚ ᱥᱚᱨᱠᱟᱨ ᱥᱛᱚᱨ ᱨᱮ ᱢᱤᱫᱴᱟᱝ ᱱᱚᱝᱠᱟᱱ ᱵᱷᱟᱥᱟ ᱵᱮᱱᱟᱜ ᱢᱟ, ᱡᱟᱦᱟᱸ ᱫᱚ ᱩᱲᱤᱭᱟᱹ ᱛᱮᱜᱮ, ᱩᱲᱤᱭᱟᱹ ᱚᱠᱠᱷᱚᱨ ᱛᱮᱜᱮ ᱡᱮᱛᱮ ᱟᱹᱫᱤᱵᱟᱹᱥᱤᱭᱟᱜ ᱵᱷᱟᱥᱟ ᱚᱞᱚᱜᱚᱜᱼᱟ᱾ ᱱᱚᱣᱟ ᱢᱤᱫᱴᱟᱝ ᱥᱚᱨᱠᱟᱨᱮ ᱫᱨᱤᱥᱴᱤ ᱮᱢᱟᱜᱟᱜ ᱫᱚᱨᱠᱟᱨᱮ ᱢᱮᱱᱮᱜᱼᱟ᱾ ᱢᱮᱱᱫᱚ ᱟᱹᱫᱤᱵᱟᱹᱥᱤ ᱠᱚ ᱫᱳᱥᱤ ᱠᱟᱱᱟ ᱱᱚᱰᱮᱭ ᱞᱟᱹᱭ ᱠᱮᱜᱼᱟ᱾ ᱱᱩᱭ ᱚᱱᱛᱚᱨᱡᱟᱢᱤ ᱵᱟᱵᱽᱬᱮ ᱱᱚᱣᱟ ᱡᱟᱦᱟᱸ ᱛᱤᱱᱨᱮ 31 ᱛᱟᱹᱨᱤᱠᱷ ᱛᱟᱭ ᱚᱰᱚᱠ ᱮᱱᱟ, ᱤᱱᱟᱹ ᱛᱟᱭᱚᱢ ᱯᱷᱳᱱ ᱠᱚᱛᱮ ᱦᱚᱸᱠᱚ ᱥᱮᱠᱟᱣ ᱠᱮᱫᱮᱭᱟ, ᱯᱷᱳᱱ ᱠᱚᱛᱮ ᱠᱚ ᱥᱮᱠᱟᱣ ᱠᱮᱫᱮᱭᱟ ᱟᱨ 2 ᱛᱟᱹᱨᱤᱠᱷ ᱦᱤᱞᱳᱜ ᱵᱷᱩᱵᱽᱱᱮᱥᱚᱨ ᱨᱮ ᱟᱡᱟᱜ ᱯᱩᱛᱞᱟ ᱠᱚ ᱨᱟᱯᱟᱜ ᱠᱮᱜᱼᱟ᱾ ᱟᱥᱮᱠᱟ ᱨᱮᱱ ᱠᱟᱹᱢᱤᱭᱟᱹ ᱠᱚ, ᱟᱨᱦᱚᱸ ᱠᱟᱹᱢᱤᱭᱟᱹ, ᱟᱹᱰᱤᱜᱟᱱ ᱠᱟᱹᱢᱤᱭᱟᱹ ᱠᱚ ᱟᱡᱟᱜ ᱯᱩᱛᱞᱟ ᱠᱚ ᱨᱟᱯᱟᱜ ᱠᱮᱜᱼᱟ᱾ ᱱᱚᱝᱠᱟ ᱠᱚ ᱥᱮᱠᱟᱣ ᱠᱮᱫᱮᱭᱟ ᱫᱚ ᱩᱱᱤ ᱥᱩᱠᱩᱣᱟᱹᱭ ᱵᱮᱱᱟᱣ ᱩᱛᱟᱹᱨ ᱮᱱᱟ᱾ ᱟᱡᱟᱜ ᱱᱚᱣᱟ ᱟᱨᱴᱤᱠᱟᱞ ᱡᱟᱦᱟᱸ ᱯᱮ ᱧᱮᱞᱮᱜᱼᱟ, ᱟᱨ ᱡᱟᱦᱟᱸᱭ ᱚᱞ ᱟᱠᱟᱫ, ᱱᱚᱰᱮ ᱟᱡᱟᱜ ᱯᱷᱳᱱ ᱱᱚᱢᱵᱚᱨ ᱢᱮᱱᱟᱜᱼᱟ, ᱞᱟᱥᱴ ᱨᱮ ᱢᱩᱪᱟᱹᱫ ᱨᱮ ᱚᱞ ᱟᱠᱟᱫ ᱯᱷᱳᱱ ᱱᱚᱢᱵᱚᱨ, ᱟᱯᱮ ᱦᱚᱸ ᱟᱡ ᱥᱟᱞᱟᱜ ᱯᱮ ᱠᱩᱞᱤ ᱵᱩᱡᱷᱟᱹᱣ ᱫᱟᱲᱮᱭᱟᱭᱟ ᱫᱚ ᱱᱩᱭ ᱪᱮᱫ ᱞᱟᱹᱜᱤᱫ ᱮ ᱚᱞ ᱠᱮᱜᱼᱟ ᱢᱮᱱᱛᱮ᱾ ᱢᱮᱱᱠᱷᱟᱱ ᱚᱱᱟ ᱥᱮᱠᱟᱣ ᱵᱷᱤᱛᱤᱨ ᱨᱮ ᱟᱵᱚᱨᱮᱱ ᱢᱤᱫᱴᱟᱝ ᱚᱱᱚᱞᱤᱭᱟᱹ, ᱟᱵᱚᱨᱮᱱ ᱢᱤᱫᱴᱟᱝ ᱟᱹᱜᱩᱣᱟᱹᱱᱫᱟᱨ, ᱚᱞᱪᱤᱠᱤ ᱨᱤᱱᱤᱡ ᱟᱹᱜᱩᱣᱟᱹᱱᱫᱟᱨ ᱦᱚᱸᱵᱚ ᱢᱮᱱ ᱫᱟᱲᱮᱭᱟᱭᱟ, ᱟᱨ ᱚᱥᱱᱤ ᱵᱚᱧᱡᱚᱱ ᱢᱩᱨᱢᱩ, ᱵᱟᱲᱟᱭ ᱟᱠᱟᱫ ᱜᱮᱭᱟ ᱯᱮ, ᱱᱤᱛᱚᱝ ᱦᱟᱹᱞᱤ ᱜᱮ ᱱᱩᱠᱩᱣᱟᱜ ᱧᱩᱛᱩᱢ ᱥᱟᱢᱟᱝ ᱛᱮ ᱦᱤᱡᱩᱜ ᱠᱟᱱ ᱛᱟᱦᱮᱸᱫ᱾ ᱟᱨ ᱥᱟᱱᱛᱟᱲᱤ ᱣᱤᱠᱤᱯᱤᱰᱤᱭᱟ ᱨᱤᱱ ᱯᱨᱚᱛᱤᱥᱴᱷᱟᱛᱟ ᱠᱟᱱᱟᱭ ᱢᱤᱫ ᱦᱚᱲ ᱱᱩᱭ ᱦᱚᱸ᱾ ᱚᱱᱟ ᱥᱟᱶᱛᱮ ᱯᱨᱚᱛᱷᱚᱢ ᱥᱟᱱᱛᱟᱲᱤ ᱯᱚᱛᱨᱤᱠᱟ, ᱚᱱᱟ ᱨᱤᱱ ᱦᱚᱸ ᱯᱨᱚᱛᱤᱥᱴᱷᱟᱛᱟ ᱠᱟᱱᱟᱭ᱾ ᱱᱩᱭ ᱜᱚᱢᱠᱮ ᱱᱚᱝᱠᱟᱭ ᱥᱮᱠᱟᱣ ᱠᱮᱫᱮᱭᱟ, ᱚᱞ ᱨᱮᱱᱟᱝ ᱡᱚᱵᱟᱵ ᱚᱞ ᱛᱮᱜᱮ ᱱᱚᱝᱠᱟᱭ ᱮᱢᱟᱫᱮᱭᱟ ᱫᱚ ᱩᱱᱤ ᱚᱠᱟᱨᱮ ᱢᱮᱫᱦᱟ ᱩᱫᱩᱜ ᱞᱟᱭᱤᱠ ᱦᱚᱸ ᱵᱟᱭ ᱵᱟᱹᱜᱤ ᱞᱮᱫᱮᱭᱟ᱾ ᱤᱱᱴᱟᱨᱮᱥᱴᱤᱝ ᱮ ᱚᱞ ᱟᱠᱟᱫᱼᱟ᱾ ᱟᱵᱚᱨᱮᱱ ᱦᱚᱸ ᱱᱚᱝᱠᱟᱱ ᱚᱱᱚᱞᱤᱭᱟᱹ ᱡᱚᱵᱟᱵ ᱮᱢᱚᱜ ᱦᱚᱲ ᱢᱮᱱᱟᱜ ᱠᱚᱣᱟ ᱚᱞ ᱛᱚᱞ ᱛᱮ᱾ ᱱᱚᱣᱟ ᱚᱞ ᱟᱯᱮ ᱯᱟᱲᱦᱟᱣ ᱫᱚᱨᱠᱟᱨ ᱠᱟᱱᱟ᱾ ᱠᱮᱵᱚᱞ ᱩᱱᱤ ᱡᱚᱵᱟᱵ ᱮ ᱮᱢᱟ ᱟᱠᱟᱫᱮᱭᱟ ᱚᱱᱟ ᱞᱟᱹᱜᱤᱫ ᱫᱚ ᱵᱟᱝ, ᱚᱸᱰᱮ ᱟᱨᱦᱚᱸ ᱟᱹᱰᱤᱜᱟᱱ ᱡᱤᱱᱤᱥ ᱢᱮᱱᱟᱜᱼᱟ, ᱵᱟᱲᱟᱭ ᱫᱟᱲᱮᱭᱟᱜᱼᱟ ᱯᱮ᱾ ᱚᱱᱟᱛᱮ ᱱᱚᱣᱟ ᱡᱟᱦᱟᱸ ᱡᱚᱵᱟᱵ ᱮ ᱮᱢᱟ ᱟᱠᱟᱫᱮᱭᱟ, ᱛᱮᱦᱮᱧᱟᱜ ᱯᱨᱚᱜᱚᱛᱤᱵᱟᱫᱤ ᱯᱮᱯᱚᱨ ᱨᱮ ᱚᱰᱚᱠ ᱟᱠᱟᱱᱟ᱾ ᱟᱨ ᱩᱱᱤ ᱵᱟᱵᱲᱮᱭᱟᱜ ᱦᱚᱸ ᱛᱮᱦᱮᱧ ᱜᱮ ᱟᱡᱟᱜ ᱢᱤᱫᱴᱟᱝ ᱤᱠᱟᱹ ᱠᱚᱭ ᱟᱠᱟᱱᱟ, ᱡᱟᱦᱟᱸ ᱨᱮᱫᱚ ᱤᱠᱟᱹ ᱵᱷᱩᱞ ᱟᱠᱟᱫ ᱢᱮᱱᱛᱮ ᱵᱟᱭ ᱥᱣᱤᱠᱟᱨᱮᱜᱼᱟ᱾ ᱟᱵᱚᱨᱮᱱ ᱡᱟᱦᱟᱸᱭ ᱚᱥᱱᱤ, ᱩᱱᱤ ᱡᱚᱵᱟᱵ ᱮᱢ ᱞᱮᱠᱟᱛᱮ ᱚᱞ ᱠᱮᱜᱼᱟᱭ, ᱱᱩᱭ ᱵᱟᱵᱲᱮ ᱵᱟᱲᱟᱭ ᱠᱟᱜ ᱫᱚᱨᱠᱟᱨ ᱪᱮ ᱟᱸᱡᱚᱢ ᱠᱟᱜ ᱫᱚᱨᱠᱟᱨ, ᱚᱞ ᱪᱤᱠᱤ ᱞᱤᱯᱤ ᱛᱮᱫᱚ ᱯᱩᱨᱟᱹ ᱥᱟᱱᱛᱟᱲᱤ ᱵᱷᱟᱥᱟ ᱯᱩᱥᱴᱟᱹᱣ ᱥᱟᱺᱦᱤᱡ ᱮᱢ ᱚᱞ ᱫᱟᱲᱮᱭᱟᱜᱼᱟ᱾ ᱦᱟᱹᱱᱤ ᱵᱟᱵᱲᱮ ᱪᱮᱫ ᱮ ᱚᱞᱮᱫ ᱛᱟᱦᱮᱸᱫ? ᱯᱩᱥᱴᱟᱹᱣ ᱥᱟᱺᱦᱤᱡ ᱵᱟᱭ ᱚᱞᱚᱜᱚᱜ ᱠᱟᱱ ᱛᱟᱦᱮᱸᱫ, ᱡᱚᱴᱤᱞᱚᱜ ᱠᱟᱱᱟ, ᱥᱚᱢᱚᱥᱭᱟᱜ ᱠᱟᱱᱟ, ᱟᱠᱚᱣᱟᱜ ᱱᱤᱡᱚᱨᱟᱜ ᱞᱤᱯᱤ ᱛᱮ ᱵᱟᱝ ᱠᱚ ᱚᱞ ᱫᱟᱲᱮᱭᱟᱜ ᱠᱟᱱᱟ, ᱱᱚᱝᱠᱟᱭ ᱞᱟᱹᱭᱮᱫ ᱛᱟᱦᱮᱸᱫ᱾ ᱱᱩᱭ ᱵᱟᱵᱲᱮ ᱚᱱᱟ ᱡᱚᱵᱟᱵ ᱨᱮ ᱢᱮᱛᱟᱫᱮ ᱛᱟᱦᱮᱸᱫ ᱫᱚ, ᱚᱞ ᱪᱤᱠᱤ ᱞᱤᱯᱤ ᱛᱮ ᱥᱚᱴᱷᱤᱠ ᱪᱮ ᱢᱤᱫᱴᱟᱝ ᱯᱷᱩᱨᱪᱟᱹ ᱥᱟᱺᱦᱤᱡ ᱮᱢ ᱚᱞ ᱫᱟᱲᱮᱭᱟᱜᱼᱟ᱾ ᱠᱮᱵᱚᱞ ᱚᱞ ᱪᱤᱠᱤ ᱫᱚ ᱵᱟᱝ, ᱚᱨᱟᱝ ᱪᱤᱠᱤ ᱛᱮᱦᱚᱸᱢ ᱚᱞ ᱫᱟᱲᱮᱭᱟᱜᱼᱟ᱾ ᱠᱮᱵᱚᱞ ᱥᱟᱱᱛᱟᱲᱤ ᱵᱷᱟᱥᱟ ᱪᱮ ᱦᱚ ᱵᱷᱟᱥᱟ ᱫᱚ ᱵᱟᱝᱜᱮ, ᱥᱟᱱᱟᱢ ᱵᱷᱟᱥᱟ ᱚᱞ ᱪᱤᱠᱤ ᱛᱮᱢ ᱚᱞ ᱫᱟᱲᱮᱭᱟᱜᱼᱟ᱾ ᱱᱚᱣᱟ ᱡᱚᱵᱟᱵ ᱞᱮᱠᱟᱛᱮ ᱮᱢᱟᱫᱮᱭᱟᱭ᱾ ᱤᱱᱟᱹ ᱥᱟᱶᱛᱮ ᱟᱨᱦᱚᱸ ᱱᱩᱭ ᱢᱤᱥᱨᱚᱭ ᱞᱟᱹᱭ ᱞᱮᱜᱼᱟ, ଆଦିବାସୀମାନଙ୍କ ପାଇଁ ଗଢ଼ି ଉଠିଥିବା ଭାଷାଗୁଡ଼ିକ ଜଟିଳ ଏବଂ ଅବୈଜ୍ଞାନିକ। ᱱᱚᱣᱟ ᱨᱮ ᱱᱩᱭ ᱡᱚᱵᱟᱵ ᱞᱮᱠᱟᱛᱮ ᱚᱞ ᱞᱮᱫᱟᱭ, ᱟᱵᱚᱨᱤᱱ 2003 ᱢᱚᱥᱤᱦᱟ ᱨᱮ ᱥᱚᱨᱠᱟᱨ ᱟᱸᱫᱷᱟ ᱛᱮᱫᱚ ᱢᱟᱱᱭᱚᱛᱟ ᱵᱟᱭ ᱮᱢ ᱞᱟᱜᱟᱫᱟ᱾ ᱱᱚᱣᱟ ᱨᱮᱱᱟᱝ ᱛᱟᱭᱚᱢ ᱫᱟᱨᱟᱢ ᱪᱮᱫ ᱟᱯᱰᱮᱴ ᱛᱟᱦᱮᱱ ᱠᱟᱱᱟ, ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱟᱨᱦᱚᱸ ᱫᱚᱦᱲᱟ ᱛᱮ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱪᱮᱱᱮᱞ ᱵᱚ ᱥᱟᱵᱥᱠᱨᱟᱭᱤᱵ ᱢᱟ ᱟᱨ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱟᱨ ᱡᱚᱭᱮᱱ ᱵᱟᱝ ᱵᱚ ᱜᱟᱱᱮᱫ ᱠᱷᱟᱱ ᱱᱚᱣᱟ QR code ᱨᱮ ᱠᱤᱪᱷᱩ ᱠᱤᱪᱷᱩ ᱜᱚᱲᱚ ᱮᱢ ᱠᱟᱛᱮᱫ ᱟᱯᱮᱭᱟᱜ ᱵᱷᱟᱹᱜᱤᱫᱟᱨᱤ ᱦᱚᱸ ᱱᱚᱣᱟ ᱪᱮᱱᱮᱞ ᱨᱮ ᱛᱟᱦᱮᱱ ᱢᱟ, ᱟᱨ ᱵᱟᱝᱠᱷᱟᱱ ᱫᱚ ᱢᱟᱲᱟᱝ ᱥᱮᱫ ᱞᱟᱦᱟ ᱞᱟᱹᱜᱤᱫ ᱢᱩᱥᱠᱤᱞ ᱜᱮᱭᱟ ᱱᱚᱣᱟ ᱪᱮᱱᱮᱞ᱾ ᱢᱟ ᱛᱚᱵᱮ ᱥᱟᱱᱟᱢ ᱠᱚ ᱡᱚᱦᱟᱨ᱾